ᱡᱚᱦᱟᱨ ᱜᱮ ᱜᱟᱛᱮ ᱠᱚ, ᱪᱮᱫ ᱟᱯᱮ ᱦᱚᱸ ᱟᱵᱚᱣᱟᱜ ᱟᱣᱟᱥ ᱭᱳᱡᱚᱱᱟ ᱨᱮᱱᱟᱜ ᱯᱷᱚᱨᱢ ᱯᱮ ᱯᱮᱨᱮᱡ ᱞᱮᱫᱟ? ᱛᱚ ᱚᱱᱟ ᱨᱮᱱᱟᱜ ᱞᱤᱥᱴ ᱩᱰᱩᱠ ᱪᱩᱠᱟᱹᱣ ᱠᱟᱱᱟ, ᱞᱮᱠᱤᱱ ᱥᱟᱱᱟᱢ ᱠᱷᱚᱱ ᱢᱟᱨᱟᱝ ᱥᱟᱣᱟᱞ ᱫᱚ ᱱᱚᱣᱟ ᱠᱤ ᱚᱱᱟ ᱞᱤᱥᱴ ᱟᱵᱚ ᱚᱠᱟ ᱠᱷᱚᱱ ᱵᱚᱱ ᱧᱟᱢᱟ, ᱥᱮ ᱪᱮᱫ ᱞᱮᱠᱟ ᱛᱮᱵᱚᱱ ᱪᱮᱠ ᱫᱟᱲᱮᱭᱟᱜᱼᱟ ᱠᱤ ᱟᱵᱚᱣᱟᱜ ᱧᱩᱛᱩᱢ ᱢᱮᱱᱟᱜᱼᱟ ᱥᱮ ᱵᱟᱝ? ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱟᱵᱚᱣᱟᱜ ᱟᱣᱟᱥ ᱭᱳᱡᱚᱱᱟ ᱢᱤᱫᱴᱮᱡ ᱡᱷᱟᱲᱠᱷᱚᱸᱰ ᱥᱚᱨᱠᱟᱨᱟᱜ ᱚᱱᱠᱟᱱᱟᱜ ᱭᱳᱡᱚᱱᱟ, ᱡᱟᱦᱟᱸ ᱭᱳᱡᱚᱱᱟ ᱠᱮ ᱛᱟᱦᱟᱛ ᱟᱵᱚ ᱫᱚ ᱚᱲᱟᱜ ᱵᱚᱱ ᱧᱟᱢᱟ᱾ ᱡᱟᱦᱟᱸᱭᱟᱜ ᱠᱟᱪᱟ ᱚᱲᱟᱜ ᱢᱮᱱᱟᱜ ᱛᱟᱵᱚᱱᱟ, ᱡᱷᱚᱯᱲᱤ ᱨᱮᱵᱚᱱ ᱛᱟᱦᱮᱱ ᱠᱟᱱᱟ, ᱩᱱᱠᱩ ᱞᱟᱹᱜᱤᱫ ᱛᱮ ᱥᱚᱨᱠᱟᱨ ᱢᱤᱫᱴᱮᱡ ᱭᱳᱡᱚᱱᱟᱭ ᱟᱹᱜᱩ ᱟᱠᱟᱫᱼᱟ, ᱡᱟᱦᱟᱸ ᱭᱳᱡᱚᱱᱟ ᱨᱮᱱᱟᱜ ᱧᱩᱛᱩᱢ ᱫᱚ ᱠᱟᱱᱟ ᱟᱵᱚᱣᱟᱜ ᱟᱣᱟᱥ ᱭᱳᱡᱚᱱᱟ᱾ ᱟᱨ ᱱᱚᱣᱟ ᱭᱳᱡᱚᱱᱟ ᱠᱮ ᱛᱟᱦᱟᱛ ᱟᱵᱚ ᱯᱟᱠᱠᱟ ᱚᱲᱟᱜ ᱵᱚᱱ ᱵᱮᱱᱟᱣ ᱫᱟᱲᱮᱭᱟᱜᱼᱟ᱾ ᱛᱚ ᱱᱚᱣᱟ ᱞᱤᱥᱴ ᱡᱟᱦᱟᱸ ᱦᱮᱡ ᱠᱟᱱᱟ, ᱱᱚᱣᱟ ᱟᱵᱚ ᱪᱮᱫ ᱞᱮᱠᱟ ᱛᱮᱵᱚᱱ ᱪᱮᱠ ᱫᱟᱲᱮᱭᱟᱜᱼᱟ, ᱪᱮᱠᱟ ᱛᱮᱵᱚᱱ ᱵᱟᱲᱟᱭ ᱫᱟᱲᱮᱭᱟᱜᱼᱟ ᱟᱯᱱᱟᱨᱟᱜ ᱧᱩᱛᱩᱢ ᱢᱮᱱᱟᱜᱼᱟ ᱥᱮ ᱵᱟᱹᱱᱩᱜᱼᱟ? ᱱᱤᱛᱚᱜ ᱫᱚ ᱰᱤᱡᱤᱴᱟᱞ ᱡᱟᱢᱟᱱᱟ ᱠᱟᱱᱟ, ᱰᱤᱡᱤᱴᱟᱞ ᱡᱩᱜᱽ ᱠᱟᱱᱟ, ᱟᱨ ᱱᱮᱛᱟᱨ ᱡᱟᱦᱟᱸ ᱞᱤᱥᱴ ᱦᱤᱡᱩᱜ ᱠᱟᱱᱟ, ᱟᱵᱚ ᱡᱚᱛᱚ ᱦᱚᱲ ᱵᱚᱱ ᱪᱮᱠ ᱫᱟᱲᱮᱭᱟᱜᱼᱟ, ᱞᱮᱠᱤᱱ ᱡᱚᱛᱚ ᱦᱚᱲ ᱪᱮᱠ ᱵᱟᱲᱟᱭ ᱪᱟᱹᱦᱤ᱾ ᱟᱨ ᱵᱟᱝᱠᱷᱟᱱ ᱱᱚᱣᱟ ᱡᱟᱦᱟᱸ ᱢᱮᱱᱩᱣᱟᱞ ᱞᱤᱥᱴ ᱦᱤᱡᱩᱜ ᱠᱟᱱᱟ, ᱱᱚᱣᱟ ᱫᱚ ᱟᱵᱚᱨᱮᱱ ᱡᱟᱦᱟᱸ ᱯᱚᱧᱪᱟᱭᱮᱛ ᱦᱮᱱᱟᱜᱼᱟ, ᱚᱱᱟ ᱯᱚᱧᱪᱟᱭᱮᱛ ᱨᱮᱱ ᱡᱟᱦᱟᱸ ᱢᱩᱠᱷᱤᱭᱟᱹ ᱢᱮᱱᱟᱭᱟ, ᱩᱱᱤ ᱴᱷᱮᱱ ᱱᱚᱣᱟ ᱞᱤᱥᱴ ᱫᱚ ᱦᱤᱡᱩᱜ ᱠᱟᱱᱟ᱾ ᱞᱮᱠᱤᱱ ᱥᱟᱱᱟᱢ ᱠᱷᱚᱱ ᱢᱟᱨᱟᱝ ᱥᱟᱣᱟᱞ ᱫᱚ, ᱩᱱᱤ ᱢᱩᱠᱷᱤᱭᱟᱹ ᱱᱚᱣᱟ ᱞᱤᱥᱴ ᱫᱚ ᱛᱤᱥ ᱦᱚᱸ ᱵᱟᱠᱚ ᱥᱟᱨᱵᱚᱡᱚᱱᱤᱠ ᱛᱟᱦᱮᱱᱟ᱾ ᱥᱟᱱᱟᱢ ᱢᱩᱠᱷᱤᱭᱟᱹ ᱫᱚ, ᱢᱤᱫ ᱵᱟᱨ ᱢᱩᱠᱷᱤᱭᱟᱹ ᱡᱟᱦᱟᱸ ᱢᱮᱱᱟᱜ ᱠᱚᱣᱟ, ᱠᱟᱯᱷᱤ ᱤᱢᱟᱱᱫᱟᱨ ᱢᱮᱱᱟᱜ ᱠᱚᱣᱟ, ᱛᱚ ᱩᱱᱠᱩ ᱫᱚᱠᱚ ᱥᱟᱨᱵᱚᱡᱚᱱᱤᱠ ᱛᱚᱨ ᱨᱮ ᱢᱤᱫᱴᱮᱡ ᱟᱢ ᱥᱟᱵᱷᱟ ᱭᱟ ᱜᱨᱟᱢ ᱥᱟᱵᱷᱟ ᱠᱟᱛᱮ ᱡᱚᱛᱚ ᱚᱱᱟ ᱞᱤᱥᱴ ᱯᱟᱲᱦᱟᱣ ᱠᱟᱛᱮ ᱠᱚ ᱟᱸᱡᱚᱢ ᱛᱟᱦᱮᱱᱟ᱾ ᱞᱮᱠᱤᱱ ᱦᱟᱨ ᱡᱟᱭᱜᱟ ᱨᱮ ᱱᱚᱝᱠᱟ ᱫᱚ ᱵᱟᱝ ᱦᱩᱭᱩᱜ ᱠᱟᱱᱟ᱾ ᱞᱮᱠᱤᱱ ᱱᱤᱛᱚᱜ ᱫᱚ ᱰᱤᱡᱤᱴᱟᱞ ᱭᱩᱜᱽ ᱠᱟᱱᱟ, ᱟᱯᱮ ᱦᱚᱸ ᱟᱯᱱᱟᱨᱟᱜ ᱧᱩᱛᱩᱢ ᱚᱱᱟ ᱞᱤᱥᱴ ᱨᱮᱯᱮ ᱧᱮᱞ ᱫᱟᱲᱮᱭᱟᱜᱼᱟ, ᱪᱮᱠ ᱫᱟᱲᱮᱭᱟᱜᱼᱟ ᱯᱮ, ᱵᱟᱲᱟᱭ ᱫᱟᱲᱮᱭᱟᱜᱼᱟ ᱯᱮ ᱠᱤ ᱥᱟᱹᱨᱤᱜᱮ ᱱᱚᱣᱟ ᱟᱢᱟᱜ ᱧᱩᱛᱩᱢ ᱡᱟᱦᱟᱱᱟᱜ ᱞᱤᱥᱴ ᱨᱮ ᱢᱮᱱᱟᱜᱼᱟ ᱥᱮ ᱵᱟᱹᱱᱩᱜᱼᱟ᱾ ᱜᱟᱛᱮ ᱠᱚ, ᱛᱤᱦᱤᱧ ᱟᱯᱮ ᱦᱟᱨᱮᱠ ᱦᱚᱲ ᱢᱳᱵᱟᱭᱤᱞ ᱯᱮ ᱪᱟᱞᱟᱣᱮᱫ ᱜᱮᱭᱟ, ᱦᱟᱨᱮᱠ ᱦᱚᱲ ᱛᱤᱦᱤᱧ ᱜᱩᱜᱚᱞ ᱨᱮ ᱡᱟᱦᱟᱱᱟᱜ ᱵᱟᱝ ᱡᱟᱦᱟᱱᱟᱜ ᱯᱮ ᱥᱟᱨᱪᱮᱫ ᱜᱮᱭᱟ, ᱡᱟᱦᱟᱸᱭ ᱫᱚ ᱟᱯᱮᱭᱟᱜ ᱯᱷᱳᱴᱳ ᱦᱩᱭᱱᱟ, ᱯᱷᱮᱥᱵᱩᱠ, ᱤᱱᱥᱴᱟᱜᱨᱟᱢ ᱪᱟᱞᱟᱣ ᱢᱚᱛᱚ ᱛᱮᱫᱚ ᱵᱟᱝ ᱦᱩᱭᱩᱜᱼᱟ᱾ ᱱᱮᱛᱟᱨᱟᱜ ᱡᱩᱜᱽ ᱨᱮ ᱛᱷᱚᱲᱟ ᱵᱚᱦᱩᱛ ᱱᱚᱞᱮᱡᱽ ᱫᱚᱦᱚ ᱫᱚ ᱡᱟᱹᱨᱩᱨᱤ ᱜᱮᱭᱟ, ᱪᱮᱫᱟᱜ ᱥᱮ ᱱᱤᱛᱚᱜ ᱥᱟᱱᱟᱢ ᱠᱷᱚᱱ ᱡᱟᱹᱥᱛᱤ ᱟᱵᱚ ᱨᱮᱸᱜᱮᱡ ᱦᱚᱲ ᱜᱮᱠᱚ ᱮᱲᱮᱭᱮᱫ ᱵᱚᱱᱟ᱾ ᱟᱨ ᱨᱮᱸᱜᱮᱡ ᱦᱚᱲ ᱨᱮ ᱮᱲᱮ ᱦᱚᱲ ᱫᱚ ᱡᱟᱦᱟᱸᱭ ᱢᱮᱱᱟᱜ ᱠᱚᱣᱟ, ᱪᱮᱛᱟᱱ ᱨᱮ ᱡᱟᱦᱟᱸ ᱩᱱᱠᱩ ᱚᱯᱷᱤᱥᱟᱨ ᱢᱮᱱᱟᱜ ᱠᱚᱣᱟ, ᱡᱟᱦᱟᱸ ᱠᱩᱨᱥᱤ ᱨᱮᱠᱚ ᱫᱩᱲᱩᱵ ᱠᱟᱱᱟ, ᱱᱤᱛᱚᱜ ᱥᱟᱱᱟᱢ ᱦᱚᱲᱟᱜ ᱫᱤᱢᱟᱜᱽ ᱢᱚᱛᱞᱚᱵ ᱵᱟᱹᱲᱤᱡ ᱪᱟᱵᱟᱣ ᱠᱟᱱᱟ᱾ ᱱᱤᱛᱚᱜ ᱥᱟᱱᱟᱢ ᱦᱚᱲ ᱱᱚᱝᱠᱟ ᱠᱚ ᱠᱳᱥᱤᱥ ᱫᱟ ᱠᱤ ᱡᱟᱦᱟᱸ ᱞᱮᱠᱟ ᱛᱮᱜᱮ ᱯᱚᱭᱥᱟ ᱚᱸᱰᱮ ᱠᱷᱚᱱ ᱢᱚᱛᱞᱚᱵ ᱩᱰᱩᱠ ᱨᱮᱱᱟᱜ ᱤᱧ ᱠᱳᱥᱤᱥᱟ᱾ ᱥᱟᱱᱟᱢ ᱠᱷᱚᱱ ᱞᱟᱦᱟ ᱨᱮ ᱟᱜᱟᱨ ᱢᱟᱱ ᱞᱮᱛᱮ ᱟᱢ ᱟᱵᱚᱣᱟᱜ ᱟᱣᱟᱥ ᱭᱳᱡᱚᱱᱟ ᱨᱮᱱᱟᱜ ᱟᱜᱟᱨ ᱞᱟᱵᱷ ᱮᱢ ᱧᱟᱢ ᱠᱮᱫᱟ, ᱟᱢᱟᱜ ᱞᱤᱥᱴ ᱨᱮ ᱧᱩᱛᱩᱢ ᱢᱮᱱᱟᱜ ᱜᱮᱭᱟ, ᱟᱜᱟᱨ ᱱᱚᱣᱟ ᱧᱩᱛᱩᱢ ᱛᱮ ᱡᱟᱦᱟᱸᱭ ᱯᱟᱭᱥᱟ ᱠᱚ ᱠᱚᱭᱮᱫ ᱢᱮᱭᱟ, ᱛᱚ 1 ᱴᱟᱠᱟ ᱦᱚᱸ ᱯᱟᱭᱥᱟ ᱟᱞᱚᱢ ᱮᱢᱟ ᱠᱚᱣᱟ᱾ ᱟᱜᱟᱨ 1 ᱴᱟᱠᱟ ᱦᱚᱸ ᱯᱟᱭᱥᱟᱢ ᱮᱢᱟᱜ ᱠᱚᱣᱟ, ᱢᱮᱱᱠᱷᱟᱱ ᱛᱚ ᱟᱢ ᱦᱚᱸ ᱩᱱᱠᱩ ᱥᱟᱛᱷ ᱨᱮᱜᱮ, ᱭᱟ ᱛᱚ ᱩᱱᱠᱩ ᱜᱮ ᱟᱢ ᱥᱟᱛᱷ ᱮᱢ ᱮᱢᱟ ᱠᱚ ᱠᱟᱱᱟ᱾ ᱱᱚᱝᱠᱟ ᱫᱚ ᱚᱠᱟ ᱨᱮᱦᱚᱸ ᱨᱩᱞᱥ ᱨᱮ ᱚᱞ ᱵᱟᱹᱱᱩᱜᱼᱟ ᱠᱤ ᱟᱢ ᱡᱟᱦᱟᱸ ᱟᱜᱟᱨ ᱭᱳᱡᱽᱱᱟ ᱨᱮᱱᱟᱜ ᱞᱟᱵᱷ ᱮᱢ ᱧᱟᱢ ᱮᱫᱟ, ᱢᱮᱱᱠᱷᱟᱱ ᱡᱟᱦᱟᱸᱭ ᱱᱚᱣᱟ ᱨᱮᱱᱟᱜ ᱠᱷᱚᱨᱪᱟ ᱠᱩᱪ ᱯᱟᱨᱥᱮᱱᱴ ᱮ ᱠᱚᱭᱮᱫ ᱢᱮᱭᱟ, ᱡᱟᱦᱟᱸ ᱛᱤᱱᱟᱹᱜ ᱯᱟᱭᱥᱟᱭ ᱠᱚᱭᱮᱫ ᱢᱮᱭᱟ, ᱱᱚᱣᱟ ᱫᱚ ᱢᱤᱫᱴᱮᱡ ᱜᱟᱞᱟᱛ ᱪᱤᱡᱽ ᱠᱟᱱᱟ᱾ ᱟᱨ ᱜᱟᱞᱟᱛ ᱪᱤᱡᱽ ᱨᱮᱱᱟᱜ ᱥᱟᱛᱷ ᱛᱤᱥ ᱦᱚᱸ ᱟᱞᱚᱯᱮ ᱮᱢᱟᱣ ᱛᱟᱵᱚᱱᱟ᱾ ᱪᱮᱫᱟᱜ ᱥᱮ ᱱᱩᱠᱩ ᱫᱚ ᱥᱤᱨᱤᱯ ᱟᱨ ᱥᱤᱨᱤᱯ ᱱᱚᱝᱠᱟᱱᱟᱜ ᱜᱮᱠᱚ ᱟᱨ ᱚᱱᱠᱟᱱ ᱦᱚᱲ ᱠᱚ ᱮᱲᱮᱭᱮᱫ ᱠᱚᱣᱟ ᱡᱟᱦᱟᱸᱭ ᱫᱚ ᱵᱟᱠᱚ ᱵᱟᱲᱟᱭᱟ᱾ ᱜᱟᱛᱮ ᱠᱚ, ᱱᱚᱣᱟ ᱵᱷᱤᱰᱤᱭᱳ ᱚᱱᱠᱟᱱ ᱦᱚᱲ ᱴᱷᱮᱱ ᱥᱮᱭᱟᱨ ᱛᱟᱵᱚᱱ ᱯᱮ ᱡᱟᱦᱟᱸᱭ ᱫᱚ ᱛᱷᱚᱲᱟ ᱜᱟᱱ ᱢᱚᱛᱞᱚᱵ ᱩᱱᱟᱹᱜ ᱡᱟᱹᱥᱛᱤ ᱱᱚᱞᱮᱡᱽ ᱵᱟᱹᱱᱩᱜ ᱛᱟᱠᱚᱣᱟ ᱟᱨ ᱟᱯᱮ ᱯᱮ ᱵᱩᱡᱷᱟᱹᱣ ᱫᱟ ᱠᱤ ᱱᱩᱠᱩ ᱦᱚᱲ ᱠᱚ ᱮᱲᱮ ᱫᱟᱲᱮᱭᱟᱠᱚᱣᱟ, ᱚᱱᱠᱟᱱ ᱦᱚᱲ ᱴᱷᱮᱱ ᱡᱟᱹᱨᱩᱲ ᱱᱚᱣᱟ ᱵᱷᱤᱰᱤᱭᱳ ᱯᱮ ᱥᱮᱭᱟᱨ ᱛᱟᱵᱚᱱᱟ᱾ ᱛᱚ ᱱᱤᱛᱚᱜ ᱫᱚᱵᱚᱱ ᱵᱟᱲᱟᱭᱟ ᱠᱤ ᱚᱱᱟ ᱞᱤᱥᱴ ᱪᱮᱫ ᱞᱮᱠᱟ ᱛᱮᱵᱚᱱ ᱪᱮᱠ ᱫᱟᱲᱮᱭᱟᱜᱼᱟ᱾ ᱛᱚ ᱫᱮᱞᱟ ᱵᱚᱱ ᱵᱟᱲᱟᱭᱟ, ᱥᱴᱮᱯ ᱵᱟᱭ ᱥᱴᱮᱯ ᱵᱚᱱ ᱵᱟᱲᱟᱭᱟ ᱠᱤ ᱪᱮᱫ ᱞᱮᱠᱟᱛᱮ ᱟᱵᱚᱣᱟᱜ ᱟᱣᱟᱥ ᱭᱳᱡᱚᱱᱟ ᱨᱮᱱᱟᱜ ᱞᱤᱥᱴ ᱨᱮ ᱟᱵᱚᱣᱟᱜ ᱧᱩᱛᱩᱢ ᱵᱚᱱ ᱪᱮᱠ ᱫᱟᱲᱮᱭᱟᱜᱼᱟ᱾ ᱥᱟᱱᱟᱢ ᱠᱷᱚᱱ ᱞᱟᱦᱟᱨᱮ ᱠᱳᱭ ᱵᱷᱤ ᱵᱨᱟᱣᱡᱟᱨ ᱳᱯᱮᱱ ᱛᱟᱵᱚᱱ ᱯᱮ ᱟᱨ ᱚᱱᱟ ᱵᱨᱟᱣᱡᱟᱨ ᱨᱮ ᱥᱟᱱᱟᱢ ᱠᱷᱚᱱ ᱞᱟᱦᱟᱨᱮ ᱥᱟᱨᱪ ᱛᱟᱵᱚᱱ ᱯᱮ aay.jharkhandgov.in᱾ ᱱᱚᱣᱟ ᱚᱞ ᱠᱟᱛᱮ ᱡᱮᱭᱥᱮ ᱜᱮ ᱟᱯᱮ ᱯᱮ ᱥᱟᱨᱪ ᱛᱟᱵᱚᱱᱟ, ᱛᱚ ᱢᱤᱫᱴᱮᱡ ᱱᱟᱭᱟ ᱯᱮᱡᱽ ᱦᱤᱡᱩᱜᱼᱟ, ᱡᱟᱦᱟᱸ ᱫᱚ ᱡᱷᱟᱲᱠᱷᱚᱸᱰ ᱥᱚᱨᱠᱟᱨᱟᱜ ᱚᱯᱷᱤᱥᱤᱭᱟᱞ ᱣᱮᱵᱥᱟᱭᱤᱴ᱾ ᱟᱨ ᱱᱚᱣᱟ ᱨᱮ ᱟᱯᱮ ᱯᱮ ᱧᱮᱞ ᱧᱟᱢᱟ, ᱵᱟᱨᱭᱟ ᱪᱤᱡᱽ ᱯᱮ ᱧᱮᱞ ᱧᱟᱢᱟ᱾ ᱡᱮᱭᱥᱮ ᱦᱳᱢ ᱯᱮᱡᱽ ᱨᱮ ᱟᱯᱮ ᱯᱮ ᱧᱮᱞ ᱧᱟᱢᱟ ᱟᱣᱟᱥ ᱥᱚᱯᱷᱴ, ᱟᱨ ᱢᱤᱫᱴᱮᱡ ᱞᱟᱛᱟᱨ ᱨᱮ ᱦᱤᱡᱩᱜᱼᱟ ᱨᱤᱯᱳᱨᱴ᱾ ᱛᱚ ᱱᱚᱣᱟ ᱨᱮ ᱪᱟᱞᱟᱣ ᱠᱟᱛᱮ ᱟᱯᱮ ᱡᱟᱦᱟᱸᱴᱟᱜ ᱨᱮ ᱠᱞᱤᱠ ᱛᱟᱵᱚᱱ ᱯᱮ, ᱨᱤᱯᱳᱨᱴ ᱨᱮ ᱠᱞᱤᱠ ᱛᱟᱵᱚᱱ ᱯᱮ᱾ ᱨᱤᱯᱳᱨᱴ ᱨᱮ ᱡᱮᱭᱥᱮ ᱯᱮ ᱠᱞᱤᱠᱟ, ᱨᱤᱯᱳᱨᱴ ᱨᱮ ᱠᱞᱤᱠ ᱛᱟᱭᱚᱢ ᱟᱯᱮ ᱯᱮ ᱧᱟᱢᱟ ᱟᱨ ᱢᱤᱫᱴᱮᱡ ᱡᱟᱦᱟᱸ ᱱᱟᱭᱟ ᱯᱮᱡᱽ ᱦᱤᱡᱩᱜᱼᱟ, ᱟᱵᱚᱣᱟᱜ ᱟᱣᱟᱥ ᱭᱳᱡᱚᱱᱟ ᱥᱮᱠᱥᱚᱱ ᱣᱟᱞᱟ ᱢᱤᱫᱴᱮᱡ ᱯᱮᱡᱽ ᱦᱤᱡᱩᱜ ᱛᱟᱵᱚᱱᱟ᱾ ᱟᱨ ᱚᱱᱟ ᱨᱮ ᱟᱵᱚ ᱵᱚᱱ ᱧᱮᱞ ᱧᱟᱢᱟ MIS report. ᱩᱥᱠᱮ ᱵᱟᱫ ᱞᱟᱛᱟᱨ ᱨᱮ ᱧᱟᱢᱚᱜᱼᱟ ᱟᱵᱚᱣᱟᱜ ᱟᱣᱟᱥ ᱭᱳᱡᱚᱱᱟ᱾ ᱛᱚ ᱚᱸᱰᱮ ᱟᱵᱚ ᱵᱚᱱ ᱠᱞᱤᱠᱟ ᱟᱵᱚᱣᱟᱜ ᱟᱣᱟᱥ ᱭᱳᱡᱚᱱᱟ᱾ ᱡᱮᱭᱥᱮ ᱜᱮ ᱟᱵᱚᱣᱟᱜ ᱟᱣᱟᱥ ᱭᱳᱡᱚᱱᱟ ᱨᱮᱵᱚᱱ ᱠᱞᱤᱠᱟ, ᱚᱱᱟ ᱠᱞᱤᱠ ᱛᱟᱭᱱᱚᱢ ᱟᱵᱚ ᱴᱷᱮᱱ ᱢᱤᱫᱴᱮᱡ ᱰᱤᱴᱮᱞ ᱯᱮᱨᱮᱡ ᱨᱮᱱᱟᱜ ᱢᱤᱫᱴᱮᱡ ᱤᱱᱴᱟᱨᱯᱷᱮᱥ ᱦᱤᱡᱩᱜᱼᱟ, ᱡᱟᱦᱟᱸ ᱨᱮ ᱟᱵᱚ ᱵᱚᱱ ᱧᱮᱞ ᱧᱟᱢ ᱫᱟᱲᱮᱭᱟᱜᱼᱟ, ᱡᱮᱭᱥᱮ ᱠᱤ ᱟᱵᱚᱣᱟᱜ ᱰᱤᱴᱮᱞ ᱨᱮ ᱟᱵᱚ ᱵᱚᱱ ᱧᱮᱞ ᱧᱟᱢᱟ, ᱡᱮᱭᱥᱮ ᱠᱤ ᱚᱱᱟ ᱤᱭᱟᱨ ᱵᱚᱱ ᱧᱮᱞᱟ, ᱚᱠᱟᱴᱟᱜ ᱤᱭᱟᱨ ᱛᱟᱦᱮᱸ ᱞᱮᱱᱟ, ᱯᱷᱟᱭᱱᱮᱱᱥᱤᱭᱟᱞ ᱤᱭᱟᱨ ᱚᱠᱟᱴᱟᱜ ᱛᱟᱦᱮᱸ ᱞᱮᱱᱟ, ᱡᱮᱭᱥᱮ ᱠᱤ 25 ᱟᱨ 26 ᱨᱮᱱᱟᱜ ᱠᱟᱱᱟ ᱱᱚᱣᱟ ᱫᱚ, ᱛᱚ 25 ᱟᱨ 26 ᱥᱤᱞᱮᱠᱴ ᱛᱟᱵᱚᱱ ᱯᱮ᱾ ᱩᱥᱠᱮ ᱵᱟᱫ ᱟᱯᱱᱟᱨᱟᱜ ᱰᱤᱥᱴᱨᱤᱠᱴ ᱥᱤᱞᱮᱠᱴ ᱛᱟᱵᱚᱱ ᱯᱮ, ᱩᱥᱠᱮ ᱵᱟᱫ ᱟᱯᱱᱟᱨᱟᱜ ᱵᱞᱚᱠ ᱥᱤᱞᱮᱠᱴ ᱛᱟᱵᱚᱱ ᱯᱮ, ᱚᱠᱟᱴᱟᱜ ᱵᱞᱚᱠ ᱨᱮ ᱟᱯᱮ ᱯᱮ ᱛᱟᱦᱮᱱ ᱠᱟᱱᱟ᱾ ᱩᱥᱠᱮ ᱵᱟᱫ ᱟᱵᱚ ᱥᱤᱞᱮᱠᱴ ᱛᱟᱵᱚᱱ ᱯᱮ ᱟᱯᱱᱟᱨᱟᱜ ᱯᱚᱧᱪᱟᱭᱮᱛ, ᱡᱮᱭᱥᱮ ᱤᱧ ᱡᱟᱦᱟᱸᱴᱟᱜ ᱯᱚᱧᱪᱟᱭᱮᱛ ᱠᱟᱱ ᱛᱤᱧᱟᱹ ᱚᱱᱟ ᱯᱚᱧᱪᱟᱭᱮᱛ ᱤᱧ ᱥᱤᱞᱮᱠᱴᱟ, ᱛᱚ ᱟᱯᱮ ᱦᱚᱸ ᱥᱤᱞᱮᱠᱴ ᱛᱟᱵᱚᱱ ᱯᱮ᱾ ᱟᱨ ᱥᱤᱞᱮᱠᱴ ᱠᱟᱛᱮ ᱡᱮᱭᱥᱮ ᱜᱮ ᱚᱸᱰᱮ ᱞᱟᱦᱟ ᱥᱮᱫ ᱯᱮ ᱫᱟᱵᱟᱣᱟ, ᱥᱟᱵᱢᱤᱴ ᱨᱮᱯᱮ ᱫᱟᱵᱟᱣᱟ, ᱥᱟᱵᱢᱤᱴ ᱫᱟᱵᱟᱣ ᱠᱟᱛᱮ ᱵᱟᱫ ᱟᱯᱮ ᱯᱮ ᱧᱟᱢᱟ ᱢᱤᱫᱴᱮᱡ ᱠᱮᱯᱪᱟ ᱠᱳᱰ᱾ ᱪᱮᱫ ᱦᱩᱭᱩᱜᱼᱟ ᱱᱚᱣᱟ ᱠᱮᱯᱪᱟ ᱠᱳᱰ ᱫᱚ? ᱠᱮᱯᱪᱟ ᱠᱳᱰ ᱨᱮ ᱟᱯᱮ ᱵᱟᱨᱭᱟ ᱯᱮᱭᱟ ᱱᱟᱢᱵᱟᱨ ᱯᱮ ᱧᱟᱢ ᱫᱟᱲᱮᱭᱟᱜᱼᱟ, ᱡᱳᱲ ᱜᱷᱟᱴᱟᱣ ᱠᱟᱛᱮ, ᱪᱟᱦᱮ ᱡᱳᱲ ᱚᱞ ᱠᱚ, ᱪᱟᱦᱮ ᱜᱷᱟᱴᱟᱣ ᱚᱞ ᱠᱟᱛᱮ᱾ ᱩᱥᱠᱮ ᱵᱟᱫ ᱡᱟᱦᱟᱸ ᱵᱚᱠᱥ ᱢᱮᱱᱟᱜᱼᱟ, ᱚᱱᱟ ᱵᱚᱠᱥ ᱨᱮ ᱟᱯᱮ ᱚᱞ ᱛᱟᱵᱚᱱ ᱯᱮ ᱠᱤ ᱛᱤᱱᱟᱹᱜ ᱦᱩᱭᱱᱟ, मान लेते हैं कि 50 ᱦᱩᱭᱱᱟ, 40 ᱦᱩᱭᱱᱟ, ᱠᱳᱭ ᱵᱷᱤ ᱱᱟᱢᱵᱟᱨ, ᱨᱮᱱᱰᱚᱢ ᱱᱟᱢᱵᱟᱨ ᱦᱩᱭ ᱫᱟᱲᱮᱭᱟᱜᱼᱟ᱾ ᱟᱨ ᱚᱱᱟ ᱡᱟᱵ ᱟᱯᱮ ᱯᱮ ᱡᱚᱲᱟᱣᱟ, ᱡᱚᱲᱟᱣ ᱠᱟᱛᱮ ᱵᱟᱫ ᱡᱮᱭᱥᱮ ᱟᱯᱮ ᱯᱮ ᱳᱠᱮᱭᱟ, ᱟᱨ ᱞᱟᱦᱟ ᱥᱮᱫ ᱪᱟᱞᱟᱣ ᱠᱟᱛᱮ ᱢᱤᱫᱴᱮᱱ ᱥᱟᱵᱢᱤᱴ ᱨᱮᱱᱟᱜ ᱚᱯᱥᱚᱱ ᱛᱟᱦᱮᱱ ᱠᱟᱱᱟ᱾ ᱥᱟᱵᱢᱤᱴ ᱨᱮᱱᱟᱜ ᱚᱯᱥᱚᱱ ᱯᱮ ᱧᱟᱢᱟ, ᱡᱟᱦᱟᱸ ᱫᱚ ᱦᱟᱹᱨᱭᱟᱹᱲ ᱨᱚᱝ ᱨᱮᱱᱟᱜ ᱧᱮᱞ ᱧᱟᱢᱚᱜᱼᱟ᱾ ᱚᱸᱰᱮ ᱪᱟᱞᱟᱣ ᱠᱟᱛᱮ ᱟᱜᱟᱨ ᱟᱯᱮ ᱯᱮ ᱥᱟᱵᱢᱤᱴ ᱯᱮ ᱫᱟᱵᱟᱣᱟ, ᱛᱚ ᱟᱯᱱᱟᱨᱟᱜ ᱯᱩᱨᱟᱹ ᱠᱮ ᱯᱩᱨᱟᱹ ᱰᱤᱴᱮᱞ ᱦᱤᱡᱩᱜᱼᱟ᱾ ᱡᱟᱦᱟᱸᱴᱟᱜ ᱰᱤᱴᱮᱞ ᱫᱚ ᱪᱮᱫ ᱪᱮᱫ ᱰᱤᱴᱮᱞ, ᱟᱵᱚᱣᱟᱜ ᱟᱣᱟᱥ ᱭᱳᱡᱽᱱᱟ ᱨᱮᱱᱟᱜ ᱢᱤᱫᱴᱮᱱ ᱞᱤᱥᱴ ᱦᱤᱡᱩᱜᱼᱟ, ᱟᱭᱢᱟ ᱜᱟᱱ ᱦᱚᱲᱟᱜ ᱧᱩᱛᱩᱢ ᱛᱟᱦᱮᱱᱟ, ᱟᱭᱢᱟ ᱜᱟᱱ ᱦᱚᱲᱟᱜ, ᱡᱮᱭᱥᱮ ᱠᱤ ᱛᱤᱱᱟᱹᱜ ᱦᱚᱲᱟᱜ ᱯᱟᱥ ᱠᱟᱱᱟ ᱢᱤᱫᱴᱮᱱ ᱯᱚᱧᱪᱟᱭᱮᱛ ᱨᱮ ᱟᱵᱚᱣᱟᱜ ᱟᱣᱟᱥ ᱭᱳᱡᱽᱱᱟ, ᱡᱚᱛᱚ ᱦᱚᱲᱟᱜ ᱚᱱᱟ ᱞᱤᱥᱴ ᱨᱮ ᱧᱩᱛᱩᱢ ᱯᱮ ᱧᱟᱢ ᱛᱟᱵᱚᱱᱟ᱾ ᱛᱚ ᱥᱟᱱᱟᱢ ᱠᱷᱚᱱ ᱞᱟᱦᱟᱨᱮ ᱟᱯᱮ ᱟᱯᱱᱟᱨᱟᱜ ᱥᱟᱨᱪ ᱛᱟᱵᱚᱱ ᱯᱮ ᱠᱤ ᱟᱯᱱᱟᱨᱟᱜ ᱧᱩᱛᱩᱢ ᱚᱠᱟᱴᱟᱜ ᱨᱮ ᱢᱮᱱᱟᱜᱼᱟ᱾ ᱟᱯᱱᱟᱨᱟᱜ ᱧᱩᱛᱩᱢ ᱯᱮ ᱥᱟᱨᱪ ᱛᱟᱵᱚᱱᱟ, ᱟᱯᱱᱟᱨᱟᱜ ᱧᱩᱛᱩᱢ ᱥᱟᱨᱪ ᱠᱟᱛᱮ ᱯᱮ ᱧᱮᱞ ᱠᱮᱫᱟ ᱠᱤ ᱢᱮᱱᱟᱜ ᱜᱮᱭᱟ, ᱛᱚ ᱩᱥᱠᱮ ᱵᱟᱫ ᱚᱱᱟ ᱞᱤᱥᱴ ᱟᱯᱮ ᱯᱮ ᱰᱟᱣᱩᱱᱞᱳᱰ ᱫᱟᱲᱮᱭᱟᱜᱼᱟ, ᱭᱟ ᱛᱚ ᱚᱱᱟ ᱞᱤᱥᱴ ᱟᱯᱮ ᱰᱟᱣᱩᱱᱞᱳᱰ ᱠᱟᱛᱮ ᱯᱮ ᱫᱚᱦᱚ ᱫᱟᱲᱮᱭᱟᱜᱼᱟ, ᱛᱟᱠᱤ ᱟᱯᱮ ᱤᱱ ᱯᱷᱤᱭᱩᱪᱟᱨ ᱨᱮ ᱡᱟᱦᱟᱸ ᱦᱚᱲ ᱯᱮ ᱩᱫᱩᱜ ᱫᱟᱲᱮᱭᱟᱠᱚ ᱠᱤ ᱵᱟᱝ, ᱤᱧᱟᱹᱜ ᱢᱟᱹᱭᱟᱹ, ᱪᱮᱫ ᱠᱚ ᱢᱮᱱᱟ, ᱟᱵᱚᱣᱟᱜ ᱟᱣᱟᱥ ᱭᱳᱡᱽᱱᱟ ᱨᱮ ᱤᱧᱟᱹᱜ ᱞᱤᱥᱴ ᱨᱮ ᱧᱩᱛᱩᱢ ᱛᱟᱦᱮᱸ ᱞᱮᱱᱟ, ᱞᱮᱠᱤᱱ ᱱᱤᱛᱚᱜ ᱟᱜᱟᱨ ᱵᱟᱹᱧ ᱧᱟᱢ ᱮᱫᱟ ᱞᱟᱵᱷ, ᱛᱚ ᱚᱱᱟ ᱨᱮᱱᱟᱜ ᱠᱟᱨᱚᱱ ᱪᱮᱫ ᱠᱟᱱᱟ ᱟᱯᱮ ᱯᱮ ᱯᱟᱛᱟ ᱫᱟᱲᱮᱭᱟᱜᱼᱟ᱾ ᱛᱚ ᱱᱚᱣᱟ ᱠᱚ ᱪᱤᱡᱽ ᱦᱩᱭᱱᱟ, ᱩᱥᱠᱮ ᱵᱟᱫ ᱯᱩᱨᱟᱹ ᱰᱤᱴᱮᱞᱥ ᱟᱯᱮ ᱱᱚᱰᱮ ᱯᱮ ᱧᱮᱞ ᱧᱟᱢ ᱫᱟᱲᱮᱭᱟᱜᱼᱟ᱾ ᱩᱥᱠᱮ ᱵᱟᱫ ᱱᱚᱣᱟ ᱪᱤᱡᱽ ᱢᱟ ᱛᱚ ᱦᱩᱭᱱᱟ ᱠᱞᱤᱭᱟᱨ, ᱞᱮᱠᱤᱱ ᱟᱨ ᱢᱤᱫᱴᱮᱡ ᱪᱤᱡᱽ ᱱᱚᱣᱟ ᱵᱷᱤᱰᱤᱭᱳ ᱨᱮᱜᱮᱧ ᱞᱟᱹᱭ ᱟᱵᱚᱱᱟ, ᱟᱨ ᱚᱱᱟ ᱫᱚ ᱦᱩᱭᱩᱜ ᱠᱟᱱ ᱛᱟᱵᱚᱱᱟ ᱠᱤ ᱟᱵᱚᱣᱟᱜ ᱡᱟᱦᱟᱸ ᱦᱩᱭᱩᱜ ᱠᱟᱱᱟ, ᱡᱟᱦᱟᱸ ᱯᱚᱭᱥᱟ, ᱚᱱᱟ ᱪᱮᱫ ᱞᱮᱠᱟᱛᱮ ᱟᱵᱚ ᱵᱚᱱ ᱴᱨᱮᱠ ᱫᱟᱲᱮᱭᱟᱜᱼᱟ, ᱡᱟᱦᱟᱸ ᱟᱵᱚ ᱯᱮᱢᱮᱱᱴ ᱦᱩᱭ ᱠᱟᱱᱟ ᱥᱮ ᱵᱟᱝ ᱦᱩᱭ ᱠᱟᱱᱟ, ᱭᱟ ᱛᱤᱥ ᱦᱩᱭᱩᱜᱼᱟ, ᱡᱚᱛᱚ ᱪᱤᱡᱽ ᱟᱵᱚ ᱪᱮᱫ ᱞᱮᱠᱟ ᱛᱮᱵᱚᱱ ᱴᱨᱮᱠ ᱫᱟᱲᱮᱭᱟᱜᱼᱟ᱾ ᱱᱚᱣᱟ ᱦᱚᱸ ᱢᱤᱫᱴᱮᱡ ᱥᱚᱨᱠᱟᱨᱤ ᱭᱳᱡᱽᱱᱟ ᱨᱮᱱᱟᱜ ᱟᱹᱰᱤ ᱢᱟᱨᱟᱝ, ᱢᱚᱛᱞᱚᱵ, ᱤᱭᱟᱹ ᱠᱟᱱᱟ ᱠᱤ ᱵᱮᱱᱤᱯᱷᱤᱴ ᱠᱟᱱᱟ ᱠᱤ ᱟᱯᱮ ᱯᱮ ᱵᱟᱲᱟᱭ ᱫᱟᱲᱮᱭᱟᱜᱼᱟ ᱠᱤ ᱤᱧᱟᱹᱜ ᱯᱮᱢᱮᱱᱴ ᱦᱩᱭ ᱠᱟᱱᱟ ᱥᱮ ᱵᱟᱝ ᱦᱩᱭ ᱠᱟᱱᱟ᱾ ᱚᱱᱟ ᱞᱟᱹᱜᱤᱫ ᱛᱮᱫᱚ ᱱᱚᱣᱟ ᱥᱚᱨᱠᱟᱨᱤ ᱡᱟᱦᱟᱸ ᱣᱮᱵᱥᱟᱭᱤᱴ ᱢᱮᱱᱟᱜᱼᱟ, ᱜᱚᱨᱢᱮᱱᱴᱟᱜ, ᱡᱷᱟᱲᱠᱷᱚᱸᱰ ᱜᱚᱨᱢᱮᱱᱴᱟᱜ ᱡᱟᱦᱟᱸ ᱣᱮᱵᱥᱟᱭᱤᱴ ᱢᱮᱱᱟᱜᱼᱟ, ᱡᱟᱦᱟᱸ ᱫᱚ ᱟᱵᱚ ᱵᱚᱱ ᱢᱮᱱ ᱫᱟᱲᱮᱭᱟᱜᱼᱟ AAY Jharkhand, ᱩᱥᱠᱮ ᱵᱟᱫ .gov.in, ᱱᱚᱣᱟ ᱚᱞ ᱠᱟᱛᱮ ᱟᱯᱮ ᱯᱮ ᱥᱟᱨᱪᱟ᱾ ᱥᱟᱨᱪ ᱠᱟᱛᱮ ᱵᱟᱫ ᱡᱟᱦᱟᱸ ᱱᱚᱣᱟ ᱴᱨᱮᱠ ᱢᱮᱱᱩ ᱠᱷᱩᱞᱟᱹᱜᱼᱟ, ᱯᱳᱨᱴᱟᱞ ᱨᱮᱱᱟᱜ ᱡᱟᱦᱟᱸ ᱴᱨᱮᱠ ᱢᱮᱱᱩ, ᱚᱸᱰᱮ ᱪᱟᱞᱟᱣ ᱠᱟᱛᱮ ᱟᱯᱮ ᱠᱞᱤᱠ ᱛᱟᱵᱚᱱ ᱯᱮ, ᱟᱨ ᱚᱸᱰᱮ ᱦᱤᱡᱩᱜᱼᱟ ᱟᱭᱢᱟ ᱜᱟᱱ, ᱡᱮᱭᱥᱮ ᱵᱮᱱᱤᱯᱷᱤᱥᱟᱨᱤ ᱦᱩᱭᱱᱟ, ᱜᱚᱨᱢᱮᱱᱴ ᱦᱩᱭᱱᱟ, ᱟᱫᱟᱨ ᱦᱩᱭᱱᱟ, ᱛᱚ ᱚᱸᱰᱮ ᱟᱵᱚ ᱵᱮᱱᱤᱯᱷᱤᱥᱟᱨᱤ ᱵᱚᱱ ᱥᱤᱞᱮᱠᱴ ᱢᱟ᱾ ᱵᱮᱱᱤᱯᱷᱤᱥᱟᱨᱤ ᱟᱜᱟᱨ ᱟᱵᱚ ᱵᱚᱱ ᱥᱤᱞᱮᱠᱴ ᱠᱮᱫᱟ, ᱵᱮᱱᱤᱯᱷᱤᱥᱟᱨᱤ ᱥᱤᱞᱮᱠᱴ ᱠᱟᱛᱮ ᱵᱟᱫ ᱡᱮᱭᱥᱮ ᱠᱤ ᱟᱵᱚ ᱵᱮᱱᱤᱯᱷᱤᱥᱟᱨᱤ ᱵᱚᱱ ᱥᱤᱞᱮᱠᱴ ᱠᱮᱫᱟ, ᱱᱚᱰᱮ ᱦᱟᱹᱵᱤᱡ ᱫᱚ ᱴᱷᱤᱠ ᱜᱮᱭᱟ᱾ ᱩᱥᱠᱮ ᱵᱟᱫ ᱟᱵᱚ ᱪᱮᱫ ᱵᱚᱱ ᱪᱤᱠᱟᱹᱭᱟ? ᱛᱤᱥᱨᱟ ᱱᱚᱢᱵᱚᱨ ᱨᱮ ᱟᱵᱚ ᱥᱟᱵᱢᱤᱴ ᱟᱵᱚᱱ᱾ ᱡᱮᱭᱥᱮ ᱜᱮ ᱵᱚᱱ ᱥᱟᱵᱢᱤᱴᱟ, ᱢᱤᱫᱴᱮᱱ ᱱᱟᱭᱟ ᱥᱠᱨᱤᱱ, ᱱᱟᱭᱟ ᱯᱮᱡᱽ ᱠᱷᱩᱞᱟᱹᱜᱼᱟ᱾ ᱟᱨ ᱱᱟᱭᱟ ᱯᱮᱡᱽ ᱨᱮ ᱟᱵᱚ ᱵᱚᱱ ᱧᱮᱞ ᱧᱟᱢ ᱮᱫᱟ, ᱡᱮᱭᱥᱮ ᱠᱤ ᱟᱵᱚᱣᱟᱜ ᱵᱮᱱᱤᱯᱷᱤᱥᱟᱨᱤᱭᱟᱜ ᱧᱩᱛᱩᱢ ᱦᱩᱭᱱᱟ, ᱯᱷᱤᱨ ᱩᱱᱤᱭᱟᱜ ᱨᱮᱡᱤᱥᱴᱨᱮᱥᱚᱱ ᱱᱟᱢᱵᱟᱨ ᱦᱩᱭᱱᱟ, ᱯᱷᱤᱨ ᱩᱱᱤᱭᱟᱜ ᱥᱠᱤᱢ ᱧᱩᱛᱩᱢ ᱦᱩᱭᱩᱜ ᱠᱟᱱᱟ, ᱡᱮᱭᱥᱮ ᱟᱵᱚᱣᱟᱜ ᱟᱣᱟᱥ ᱭᱳᱡᱽᱱᱟ᱾ ᱩᱥᱠᱮ ᱵᱟᱫ ᱥᱴᱮᱴᱟᱥ ᱵᱚᱱ ᱧᱮᱞ ᱫᱟᱲᱮᱭᱟᱜᱼᱟ ᱠᱤ ᱥᱴᱮᱴᱟᱥ ᱮᱯᱨᱩᱵᱷ ᱠᱟᱱᱟ ᱥᱮ ᱵᱟᱝ ᱮᱯᱨᱩᱵᱷ ᱠᱟᱱᱟ᱾ ᱛᱚ ᱱᱚᱰᱮ ᱟᱜᱟᱨ ᱠᱟᱵᱷᱤ ᱠᱟᱵᱷᱟᱨ ᱫᱚ ᱯᱮᱱᱰᱤᱝ ᱮ ᱞᱟᱹᱭ ᱛᱟᱦᱮᱱᱟ, ᱠᱟᱵᱷᱤ ᱠᱟᱵᱷᱟᱨ ᱫᱚ ᱮᱯᱨᱩᱵᱷ ᱮ ᱞᱟᱹᱭ ᱛᱟᱦᱮᱱᱟ᱾ ᱛᱚ ᱟᱯᱮ ᱫᱚ ᱦᱟᱸᱜ ᱧᱮᱞ ᱛᱟᱵᱚᱱ ᱯᱮ ᱠᱤ ᱮᱯᱨᱩᱵᱷ ᱨᱮ ᱢᱮᱱᱟᱜᱼᱟ ᱥᱮ ᱯᱮᱱᱰᱤᱝ ᱨᱮ ᱢᱮᱱᱟᱜᱼᱟ᱾ ᱛᱚ ᱱᱚᱣᱟ ᱯᱮᱱᱰᱤᱝ ᱨᱮ ᱟᱯᱮ ᱪᱟᱞᱟᱣ ᱠᱟᱛᱮ ᱟᱜᱟᱨ ᱯᱮ ᱧᱮᱞ ᱠᱮᱫᱟ, ᱢᱮᱱᱠᱷᱟᱱ ᱫᱚ ᱞᱮᱴ ᱜᱮᱭᱟ᱾ ᱟᱜᱟᱨ ᱮᱯᱨᱩᱵᱷ ᱦᱩᱭ ᱪᱩᱠᱟᱹᱣ ᱠᱟᱱᱟ, ᱢᱮᱱᱠᱷᱟᱱ ᱟᱯᱮᱭᱟᱜ ᱡᱟᱦᱟᱸ ᱯᱮᱢᱮᱱᱴ ᱢᱮᱱᱟᱜᱼᱟ, ᱚᱱᱟ ᱫᱚ ᱡᱟᱹᱨᱤ ᱪᱩᱠᱟᱹᱣ ᱠᱟᱱᱟ, ᱵᱚᱦᱩᱛ ᱡᱚᱞᱫᱤ ᱟᱯᱮᱭᱟᱜ ᱮᱠᱟᱣᱩᱱᱴ ᱨᱮ ᱠᱨᱮᱰᱤᱴᱚᱜᱼᱟ᱾ ᱩᱥᱠᱮ ᱵᱟᱫ ᱦᱩᱭᱩᱜ ᱠᱟᱱᱟ, ᱟᱨ ᱞᱟᱛᱟᱨ ᱥᱮᱫ ᱯᱮ ᱧᱟᱢᱟ, ᱚᱱᱟ ᱫᱚ ᱦᱩᱭᱩᱜ ᱠᱟᱱᱟ ᱥᱴᱮᱴᱟᱥ᱾ ᱱᱚᱰᱮ ᱥᱴᱮᱴᱟᱥ ᱯᱮ ᱧᱟᱢ ᱫᱟᱲᱮᱭᱟᱜᱼᱟ, ᱟᱹᱰᱤ ᱢᱚᱡᱽ ᱢᱚᱡᱽ ᱱᱚᱰᱮ ᱡᱟᱱᱠᱟᱨᱤ ᱢᱮᱱᱟᱜᱼᱟ᱾ ᱟᱨ ᱡᱚᱛᱚᱣᱟᱜ ᱪᱤᱡᱽ ᱱᱚᱰᱮ FTO status ᱯᱮ ᱧᱮᱞ ᱧᱟᱢ ᱫᱟᱲᱮᱭᱟᱜᱼᱟ, ᱮᱢᱟᱣᱩᱱᱴ ᱥᱴᱮᱴᱟᱥ ᱯᱮ ᱧᱮᱞ ᱧᱟᱢ ᱫᱟᱲᱮᱭᱟᱜᱼᱟ᱾ ᱡᱚᱛᱚ ᱪᱤᱡᱽ ᱟᱯᱮ ᱪᱮᱠ ᱠᱟᱛᱮ ᱯᱮ ᱵᱟᱲᱟᱭ ᱫᱟᱲᱮᱭᱟᱜᱼᱟ ᱠᱤ ᱪᱮᱫ ᱟᱵᱚᱣᱟᱜ ᱟᱣᱟᱥ ᱭᱳᱡᱽᱱᱟ ᱨᱮᱱᱟᱜ ᱡᱟᱦᱟᱸ ᱯᱮᱢᱮᱱᱴ ᱢᱮᱱᱟᱜᱼᱟ, ᱚᱱᱟ ᱦᱩᱭ ᱟᱠᱟᱱᱟ ᱥᱮ ᱵᱟᱝ ᱦᱩᱭ ᱟᱠᱟᱱᱟ᱾ ᱛᱚ ᱱᱚᱜᱼᱚ ᱱᱚᱣᱟ ᱠᱚ ᱡᱟᱱᱠᱟᱨᱤ ᱱᱤᱛᱚᱜ ᱵᱚᱦᱚᱛ ᱡᱟᱫᱟ ᱡᱟᱹᱨᱩᱨᱤ ᱜᱮᱭᱟ ᱟᱯᱮ ᱡᱚᱛᱚ ᱦᱚᱲ ᱞᱟᱹᱜᱤᱫ᱾ ᱡᱟᱦᱟᱸ ᱛᱤᱱᱟᱹᱜ ᱜᱮ ᱡᱟᱱᱠᱟᱨᱤ ᱞᱟᱹᱭ ᱠᱮᱫᱟ, ᱡᱚᱛᱚ ᱡᱟᱱᱠᱟᱨᱤ ᱵᱚᱦᱚᱛ ᱡᱟᱫᱟ ᱡᱟᱹᱨᱩᱨᱤ ᱢᱮᱱᱟᱜᱼᱟ᱾ ᱟᱨ ᱱᱚᱣᱟ ᱠᱚ ᱡᱟᱱᱠᱟᱨᱤ ᱟᱜᱟᱨ ᱵᱟᱝ ᱛᱟᱦᱮᱱᱟ, ᱢᱮᱱᱠᱷᱟᱱ ᱟᱵᱚ ᱟᱭᱢᱟ ᱜᱟᱱ ᱦᱚᱲ ᱱᱤᱛᱚᱜ ᱡᱟᱦᱟᱸ ᱱᱚᱣᱟ ᱰᱤᱡᱤᱴᱟᱞ ᱡᱩᱜᱽ ᱨᱮ ᱟᱭᱢᱟ ᱜᱟᱱ ᱦᱚᱲ ᱟᱵᱚ ᱠᱚ ᱮᱲᱮ ᱫᱟᱲᱮᱭᱟᱵᱚᱱᱟ᱾ ᱟᱵᱚ ᱵᱟᱵᱚᱱ ᱵᱟᱲᱟᱭ ᱫᱟᱲᱮᱭᱟᱜᱼᱟ ᱠᱤ ᱟᱵᱚᱣᱟᱜ, ᱪᱮᱫ ᱠᱚ ᱢᱮᱱᱟ, ᱱᱚᱣᱟ ᱢᱟᱹᱭᱭᱟ ᱥᱟᱢᱟᱱ ᱭᱳᱡᱽᱱᱟ ᱨᱮᱱᱟᱜ ᱯᱚᱭᱥᱟ ᱦᱚᱸ ᱦᱮᱡ ᱪᱩᱠᱟᱹᱣ ᱠᱟᱱᱟ, ᱞᱮᱠᱤᱱ ᱵᱟᱨ ᱵᱟᱨ ᱢᱟᱹᱭᱭᱟ ᱥᱟᱢᱟᱱ ᱭᱳᱡᱽᱱᱟ ᱨᱮᱱᱟᱜ ᱜᱮ ᱵᱟᱫ ᱦᱤᱡᱩᱜ ᱠᱟᱱᱟ᱾ ᱟᱞᱮᱭᱟᱜ ᱜᱤᱨᱤᱰᱤ ᱡᱮᱞᱟ ᱨᱮᱱᱟᱜ ᱫᱚ ᱦᱚᱞᱟ ᱦᱮᱡ ᱪᱩᱠᱟᱹᱣ ᱠᱟᱱᱟ, ᱵᱟᱠᱤ ᱟᱞᱟᱜᱽ ᱟᱞᱟᱜᱽ ᱡᱮᱞᱟ ᱨᱮᱦᱚᱸ ᱡᱩᱞᱟᱭ ᱢᱟᱹᱦᱱᱟᱹ ᱨᱮᱱᱟᱜ ᱡᱟᱦᱟᱸ ᱫᱚ ᱟᱵᱚ ᱵᱚᱱ ᱢᱮᱱ ᱫᱟᱲᱮᱭᱟᱜᱼᱟ 24ᱣᱟ ᱠᱤᱥᱛ ᱥᱮ 23ᱣᱟ ᱠᱤᱥᱛ, ᱚᱱᱟ ᱡᱚᱛᱚ ᱦᱮᱡ ᱪᱩᱠᱟᱹᱣ ᱠᱟᱱᱟ᱾ ᱛᱚ ᱟᱵᱚᱣᱟᱜ ᱡᱟᱦᱟᱸ ᱴᱚᱯᱤᱠ ᱛᱟᱦᱮᱸ ᱞᱮᱱᱟ, ᱚᱱᱟ ᱫᱚ ᱟᱵᱚᱣᱟᱜ ᱟᱣᱟᱥ ᱭᱳᱡᱽᱱᱟ ᱨᱮᱱᱟᱜ ᱠᱟᱱᱟ᱾ ᱛᱚ ᱟᱵᱚᱣᱟᱜ ᱟᱣᱟᱥ ᱭᱳᱡᱽᱱᱟ ᱨᱮ ᱟᱜᱟᱨ ᱡᱟᱦᱟᱸᱭ ᱚᱱᱟ ᱧᱩᱛᱩᱢ ᱛᱮ ᱠᱚᱭ ᱪᱟᱨᱡᱮᱥ ᱧᱩᱛᱩᱢ ᱛᱮ ᱟᱜᱟᱨ ᱟᱯᱮ ᱦᱚᱸ ᱯᱚᱭᱥᱟ ᱠᱚ ᱠᱚᱭᱮᱫ ᱯᱮᱭᱟ, ᱛᱚ 1 ᱴᱟᱠᱟ ᱦᱚᱸ ᱟᱞᱚ ᱯᱮ ᱮᱢᱟᱣ ᱠᱚᱣᱟ᱾ ᱪᱮᱫᱟᱜ ᱥᱮ ᱱᱚᱣᱟ ᱫᱚ ᱜᱮᱨ ᱠᱟᱹᱱᱩᱱᱤ ᱠᱟᱱᱟ, ᱚᱠᱚᱭ ᱦᱚᱸ ᱯᱚᱭᱥᱟ ᱱᱚᱣᱟ ᱮᱢᱚᱜ ᱨᱮᱱᱟᱜ ᱡᱚᱨᱩᱨᱚᱛ ᱵᱟᱹᱱᱩᱜᱼᱟ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱠᱤ ᱟᱵᱚᱣᱟᱜ ᱟᱣᱟᱥ ᱭᱳᱡᱽᱱᱟ ᱨᱮᱱᱟᱜ ᱪᱮᱫ ᱞᱮᱠᱟᱛᱮ ᱟᱵᱚ ᱥᱴᱮᱴᱟᱥ ᱵᱚᱱ ᱪᱮᱠ ᱫᱟᱲᱮᱭᱟᱜᱼᱟ, ᱪᱮᱫ ᱞᱮᱠᱟᱛᱮ ᱵᱚᱱ ᱵᱟᱲᱟᱭ ᱫᱟᱲᱮᱭᱟᱜᱼᱟ ᱠᱤ ᱟᱵᱚᱣᱟᱜ ᱟᱣᱟᱥ ᱭᱳᱡᱽᱱᱟ ᱨᱮᱱᱟᱜ ᱞᱤᱥᱴ ᱨᱮ ᱟᱵᱚᱣᱟᱜ ᱧᱩᱛᱩᱢ ᱦᱮᱡ ᱠᱟᱱᱟ ᱥᱮ ᱵᱟᱝ ᱦᱮᱡ ᱠᱟᱱᱟ᱾ ᱟᱜᱟᱨ ᱟᱯᱮ ᱡᱷᱟᱲᱠᱷᱚᱸᱰ ᱨᱮᱱᱟᱜ ᱚᱠᱟᱴᱟᱜ ᱡᱮᱞᱟ ᱠᱷᱚᱱ ᱯᱮ ᱧᱮᱞ ᱮᱫᱟ, ᱠᱚᱢᱮᱱᱴ ᱨᱮ ᱞᱟᱹᱭ ᱛᱟᱵᱚᱱ ᱯᱮ᱾ ᱟᱜᱟᱨ ᱟᱯᱮ ᱵᱟᱯᱮ ᱪᱮᱠ ᱫᱟᱲᱮᱭᱟᱜ ᱠᱟᱱᱟ, ᱛᱚ ᱤᱧᱟᱹᱜ ᱡᱟᱦᱟᱸ ᱯᱷᱮᱥᱵᱩᱠ ᱢᱮᱱᱟᱜᱼᱟ, ᱯᱷᱮᱥᱵᱩᱠ ᱨᱮ ᱟᱯᱮ ᱢᱮᱥᱮᱡᱽ ᱫᱟᱲᱮᱭᱟᱜᱼᱟ ᱯᱮ᱾ ᱯᱷᱮᱥᱵᱩᱠ ᱨᱮ ᱢᱮᱥᱮᱡᱽ ᱠᱟᱛᱮ ᱟᱯᱮᱭᱟᱜ ᱡᱟᱦᱟᱸ ᱧᱩᱛᱩᱢ ᱯᱟᱛᱟ ᱯᱮ ᱞᱟᱹᱭ ᱫᱟᱲᱮᱭᱟᱜᱼᱟ, ᱟᱨ ᱤᱧ ᱪᱮᱠ ᱠᱟᱛᱮ ᱟᱯᱮᱧ ᱞᱟᱹᱭ ᱟᱯᱮᱭᱟ ᱠᱤ ᱟᱯᱮᱭᱟᱜ ᱡᱟᱦᱟᱸ ᱟᱣᱟᱥ ᱨᱮ ᱞᱤᱥᱴ ᱢᱮᱱᱟᱜᱼᱟ ᱥᱮ ᱵᱟᱹᱱᱩᱜᱼᱟ᱾ ᱛᱚ ᱱᱚᱣᱟ ᱞᱟᱹᱜᱤᱫ ᱫᱚ ᱛᱷᱚᱲᱟ ᱜᱟᱱ ᱠᱚᱥᱴ ᱦᱩᱭᱩᱜ ᱛᱟᱵᱚᱱᱟ᱾ ᱟᱯᱱᱟᱨᱟᱜ ᱡᱟᱦᱟᱸ ᱯᱷᱮᱥᱵᱩᱠ ᱨᱮᱱᱟᱜ ᱞᱤᱝᱠ ᱢᱮᱱᱟᱜᱼᱟ, ᱰᱤᱥᱠᱨᱤᱯᱥᱚᱱ ᱨᱮ ᱢᱮᱱᱟᱜᱼᱟ, ᱪᱟᱞᱟᱣ ᱠᱟᱛᱮ ᱚᱸᱰᱮ ᱯᱮ ᱧᱮᱞ ᱫᱟᱲᱮᱭᱟᱜᱼᱟ᱾ ᱟᱨ ᱧᱮᱞ ᱠᱟᱛᱮ ᱟᱯᱮ ᱯᱮ ᱞᱟᱹᱭ ᱫᱟᱲᱮᱭᱟᱜᱼᱟ, ᱢᱚᱛᱞᱚᱵ ᱢᱮᱥᱮᱡᱽ ᱫᱟᱲᱮᱭᱟᱜᱼᱟ ᱯᱮ ᱤᱱᱵᱚᱠᱥ ᱨᱮ ᱠᱤ ᱱᱚᱣᱟ ᱱᱚᱣᱟ ᱪᱤᱡᱽ, ᱤᱧ ᱱᱚᱣᱟ ᱯᱨᱚᱠᱷᱚᱸᱰ ᱠᱷᱚᱱ ᱢᱤᱱᱟᱹᱧᱟ ᱥᱮ ᱱᱚᱣᱟ ᱰᱤᱥᱴᱨᱤᱠ ᱠᱷᱚᱱ ᱢᱤᱱᱟᱹᱧᱟ, ᱱᱚᱣᱟ ᱧᱩᱛᱩᱢ ᱠᱟᱱ ᱛᱤᱧᱟᱹ᱾ ᱵᱟᱥ ᱟᱯᱮ ᱪᱮᱠ ᱠᱟᱛᱮ ᱤᱧᱤᱧ ᱞᱟᱹᱭ ᱫᱟᱲᱮᱭᱟᱯᱮᱭᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱡᱟᱫᱟ ᱠᱷᱚᱱ ᱡᱟᱫᱟ ᱦᱚᱲ ᱛᱟᱠ ᱱᱚᱣᱟ ᱵᱷᱤᱰᱤᱭᱳ ᱛᱷᱚᱲᱟ ᱜᱟᱱ ᱦᱚᱸ ᱟᱜᱟᱨ ᱯᱷᱟᱭᱫᱮᱢᱚᱱᱫ ᱯᱮ ᱵᱩᱡᱷᱟᱹᱣ ᱠᱟᱜ, ᱛᱚ ᱟᱯᱮ ᱨᱮᱱ ᱯᱷᱨᱮᱱᱰᱥ, ᱟᱯᱮ ᱨᱮᱱ ᱨᱤᱞᱮᱴᱤᱵᱷᱥ, ᱭᱟ ᱵᱚᱱ ᱢᱮᱱ ᱫᱟᱲᱮᱭᱟᱜᱼᱟ ᱟᱯᱮ ᱨᱮᱱ ᱡᱟᱦᱟᱸᱭ ᱚᱱᱠᱟᱱᱤᱡ ᱫᱳᱥᱛ ᱡᱟᱦᱟᱸ ᱫᱚ ᱟᱵᱚᱣᱟᱜ ᱟᱣᱟᱥ ᱭᱳᱡᱽᱱᱟ ᱨᱮᱱᱟᱜ ᱤᱱᱛᱮᱡᱟᱨ ᱨᱮ ᱢᱮᱱᱟᱜᱼᱟ, ᱭᱟ ᱛᱚ ᱟᱵᱚᱣᱟᱜ ᱟᱣᱟᱥ ᱠᱮ ᱵᱟᱨᱮ ᱛᱮᱠᱚ ᱮᱲᱮᱭᱮᱫ ᱠᱚᱣᱟ, ᱚᱱᱟ ᱠᱷᱚᱱ ᱟᱯᱮ ᱵᱟᱧᱪᱟᱣ ᱯᱮ ᱢᱮᱱ ᱮᱫᱟ᱾ ᱛᱚ ᱛᱤᱦᱤᱧᱟᱜ ᱱᱚᱣᱟ ᱵᱷᱤᱰᱤᱭᱳ ᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱦᱟᱸᱜ ᱟᱨ ᱢᱤᱫᱴᱮᱡ ᱱᱚᱝᱠᱟ ᱜᱮ ᱥᱟᱱᱛᱷᱟᱞᱤ ᱨᱮᱱᱟᱜ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱮᱠᱟᱛᱮ᱾ ᱢᱟ ᱮᱱᱠᱷᱟᱱ ᱟᱭᱢᱟ ᱟᱭᱢᱟ ᱥᱟᱨᱦᱟᱣ ᱟᱨ ᱡᱚᱦᱟᱨ᱾